ᱠᱚᱭᱚᱜ ᱢᱮ ᱜᱚ ᱛᱚᱣᱟ ᱫᱟᱨᱮ, ᱥᱟᱠᱟᱢ ᱥᱟᱜᱮᱱ ᱮᱱᱟ ᱜᱚ, ᱥᱟᱠᱟᱢ ᱧᱩᱨᱩᱜ ᱠᱟᱱ᱾ ᱦᱟᱭ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧᱟᱜ ᱵᱞᱚᱜᱽ ᱵᱷᱤᱰᱤᱭᱳ ᱨᱮ ᱵᱚᱭᱦᱟ ᱠᱚ ᱟᱯᱮᱧ ᱧᱮᱞ ᱦᱚᱪᱚ ᱯᱮᱭᱟ, ᱧᱮᱞ ᱯᱮ ᱟᱞᱮᱭᱟᱜ ᱵᱚᱞ ᱜᱟᱛᱮᱜ ᱴᱟᱺᱰᱤ ᱧᱮᱞ ᱯᱮ, ᱟᱞᱮ ᱟᱹᱛᱩ ᱨᱮᱭᱟᱜ ᱧᱮᱞ ᱛᱟᱵᱚᱱ ᱯᱮ᱾ ᱦᱳᱭ, ᱟᱪᱪᱷᱟ, ᱧᱮᱞ ᱛᱟᱵᱚᱱ ᱯᱮ᱾ ᱛᱤᱱᱟᱹᱜ ᱱᱟᱯᱟᱭ ᱥᱤᱱ ᱧᱮᱞᱚᱜ ᱠᱟᱱᱟ ᱵᱚᱭᱦᱟ ᱠᱚ, ᱟᱹᱰᱤ ᱡᱤᱭᱟᱹᱲ ᱥᱤᱱ ᱧᱮᱞᱚᱜ ᱠᱟᱱᱟ, ᱧᱮᱞ ᱛᱟᱵᱚᱱ ᱯᱮ᱾ ᱢᱚᱱᱮ ᱠᱚ ᱵᱟᱜᱟᱱ ᱵᱟᱜᱟᱱ ᱩᱛᱟᱹᱨᱚᱜ ᱛᱟᱯᱮᱭᱟ᱾ ᱧᱮᱞ ᱛᱟᱵᱚᱱ ᱯᱮ ᱟᱞᱮᱭᱟᱜ ᱴᱟᱺᱰᱤ ᱨᱮᱭᱟᱜ ᱱᱟᱡᱟᱨᱟ ᱧᱮᱞ ᱛᱟᱵᱚᱱ ᱯᱮ᱾ ᱴᱟᱺᱰᱤ ᱧᱮᱞ ᱠᱟᱛᱮ ᱜᱮ ᱢᱚᱱᱮ ᱠᱚ ᱵᱟᱜᱟᱱ ᱵᱟᱜᱟᱱ ᱩᱛᱟᱹᱨᱚᱜ ᱛᱟᱯᱮᱭᱟ ᱵᱚᱭᱦᱟ ᱠᱚ, ᱧᱮᱞ ᱛᱟᱵᱚᱱ ᱯᱮ᱾ ᱱᱚᱜᱼᱚᱭ ᱵᱚᱞ ᱛᱟᱞᱮ ᱵᱚᱭᱦᱟ ᱠᱚ, ᱟᱹᱰᱤ ᱨᱮᱸᱜᱮᱡ ᱜᱮᱭᱟᱞᱮ, ᱰᱷᱚᱜ ᱰᱷᱚᱜ ᱥᱟᱰᱮᱜ ᱠᱟᱱ ᱛᱟᱞᱮᱭᱟ, ᱚᱠᱚᱭ ᱜᱮ ᱵᱟᱹᱱᱩᱜ ᱠᱟᱫᱟ᱾ ᱧᱮᱞ ᱯᱮ ᱵᱚᱭᱦᱟ ᱠᱚ, ᱱᱚᱜᱼᱚᱭ ᱛᱟᱞᱮ ᱢᱤᱫᱴᱮᱡ ᱯᱞᱮᱭᱟᱨ᱾ ᱦᱟᱭ ᱜᱟᱛᱮ ᱠᱚ, ᱴᱷᱤᱠ, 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 ᱴᱷᱤᱠ᱾ ᱟᱹᱰᱤ ᱴᱷᱤᱠ ᱡᱟᱭᱜᱟ ᱨᱮᱯᱮ ᱥᱮᱴᱮᱨ ᱠᱟᱱᱟ ᱵᱚᱭᱦᱟ ᱠᱚ᱾ ᱧᱮᱞ ᱛᱟᱵᱚᱱ ᱯᱮ, ᱱᱩᱜᱼᱩ ᱱᱩᱭ ᱦᱤᱨᱳ ᱯᱮ ᱧᱮᱞᱮ ᱠᱟᱱ ᱛᱟᱵᱚᱱᱟ᱾ ᱪᱤᱞᱤ ᱧᱩᱛᱩᱢ ᱠᱟᱱ ᱛᱟᱭᱟ ᱩᱱᱤ? ᱵᱤᱴᱩ᱾ ᱵᱤᱴᱩ ᱪᱤᱞᱤ? ᱵᱤᱴᱩ ᱢᱩᱨᱢᱩ᱾ ᱵᱤᱴᱩ ᱢᱩᱨᱢᱩ ᱠᱟᱱ ᱛᱟᱭᱟ, ᱴᱷᱤᱠ ᱜᱮᱭᱟ᱾ ᱜᱟᱛᱮ ᱠᱚ, ᱧᱮᱞ ᱛᱟᱵᱚᱱ ᱯᱮ, ᱱᱩᱭ ᱥᱤᱝᱜᱟᱨ ᱟᱹᱰᱤ ᱢᱚᱡᱽ ᱱᱟᱯᱟᱭ ᱥᱮᱨᱮᱧ ᱫᱟᱲᱮᱭᱟᱜᱼᱟ᱾ ᱟᱨ ᱧᱮᱞ ᱛᱟᱵᱚᱱ ᱯᱮ, ᱧᱮᱞ ᱫᱚ ᱡᱟᱦᱟᱸ ᱞᱮᱠᱟ ᱜᱮ ᱧᱮᱞᱚᱜ ᱠᱟᱱ ᱛᱟᱵᱚᱱ, ᱦᱤᱨᱳ ᱜᱮ ᱧᱮᱞᱚᱜ ᱠᱟᱱ ᱛᱟᱵᱚᱱᱟ᱾ ᱟᱨ ᱪᱮᱫ ᱠᱚ ᱢᱮᱛᱟᱜ ᱠᱟᱱᱟ, ᱟᱹᱰᱤ ᱢᱚᱡᱽ ᱮ ᱥᱮᱨᱮᱧ ᱫᱟᱲᱮᱭᱟᱜᱼᱟ, ᱴᱷᱤᱠ ᱜᱮᱭᱟ᱾ ᱟᱲᱟᱝ ᱫᱚ ᱵᱷᱤᱛᱨᱤ ᱨᱮ ᱟᱹᱰᱤ ᱢᱚᱡᱽ, ᱟᱹᱰᱤ ᱦᱮᱲᱮᱢ ᱟᱨ ᱟᱹᱰᱤ ᱞᱤᱴᱷᱩᱨ ᱟᱲᱟᱝ ᱠᱟᱱ ᱛᱟᱭᱟ᱾ ᱢᱟᱥᱮ ᱥᱮᱨᱮᱧ ᱛᱟᱵᱚᱱᱟᱭ ᱱᱩᱭ, ᱟᱵᱚᱣᱟᱜ ᱢᱚᱱᱮ ᱵᱟᱜᱟᱱ ᱵᱟᱜᱟᱱ ᱞᱮᱛᱟᱵᱚᱱ ᱜᱮ᱾ ᱥᱮᱨᱮᱧᱟᱭ, ᱥᱮᱨᱮᱧᱟᱭ᱾ ᱦᱟᱯᱮ᱾ ᱦᱮᱸ, ᱢᱟ ᱥᱮᱨᱮᱧ ᱛᱟᱵᱚᱱ ᱢᱮ᱾ ᱩᱞ ᱫᱟᱨᱮ, ᱠᱷᱟᱱᱴᱟᱲ ᱫᱟᱨᱮ, ᱠᱚᱭᱚᱜ ᱢᱮ ᱜᱚ ᱛᱚᱣᱟ ᱫᱟᱨᱮ, ᱥᱟᱠᱟᱢ ᱥᱟᱜᱮᱱ ᱮᱱᱟᱭ ᱜᱚ, ᱥᱟᱠᱟᱢ ᱧᱩᱨᱩᱜ ᱠᱟᱱ᱾ ᱞᱟᱦᱟ ᱥᱮᱫ᱾ ᱞᱟᱦᱟ ᱥᱮᱫ᱾ ᱟᱵᱟᱨ ᱮᱴᱟᱜ ᱤᱧ ᱥᱮᱨᱮᱧᱟ᱾ ᱪᱮᱨᱮ ᱪᱮᱴᱮᱡ ᱢᱟᱹᱫᱟᱹᱲᱤᱭᱟᱹ ᱨᱚᱴᱮ ᱴᱚᱢᱚᱠ ᱰᱟᱭ᱾ ᱵᱟᱝ, ᱵᱟᱠᱷᱮᱬ᱾ ᱦᱟᱯᱮ ᱵᱚᱭᱦᱟ ᱠᱚ, ᱦᱤᱲᱤᱧᱚᱜ ᱠᱟᱱᱟ, ᱴᱷᱤᱠ ᱜᱮᱭᱟ, ᱟᱨᱦᱚᱸ ᱮᱦᱚᱵ ᱠᱷᱚᱱ᱾ ᱟᱵᱟᱨ ᱮᱴᱟᱜ᱾ ᱢᱚᱡᱽ ᱧᱚᱜ ᱛᱮ ᱥᱮᱨᱮᱧ ᱛᱟᱞᱟᱝ ᱢᱮ᱾ ᱮᱴᱟᱜ᱾ ᱦᱮᱸ᱾ ᱤᱱᱟᱹ ᱫᱚ ᱟᱹᱰᱤ ᱢᱚᱡᱽ ᱮᱢ ᱥᱮᱨᱮᱧ ᱠᱮᱫᱟ, ᱚᱱᱟᱜᱮ, ᱚᱱᱟᱜᱮ᱾ ᱩᱞ ᱫᱟᱨᱮ, ᱠᱷᱟᱱᱴᱟᱲ ᱫᱟᱨᱮ, ᱠᱚᱭᱚᱜ ᱢᱮ ᱜᱚ ᱛᱚᱣᱟ ᱫᱟᱨᱮ, ᱥᱟᱠᱟᱢ ᱥᱟᱜᱮᱱ ᱮᱱᱟᱭ ᱜᱚ, ᱥᱟᱠᱟᱢ ᱧᱩᱨᱩᱜ ᱠᱟᱱ᱾ ᱵᱚᱭᱦᱟ ᱠᱚ, ᱟᱨ ᱢᱤᱫᱴᱮᱡ ᱠᱚᱲᱟ ᱟᱭᱟᱜ ᱨᱟᱹᱥᱠᱟᱹ ᱵᱟᱭ ᱥᱟᱢᱵᱲᱟᱣ ᱫᱟᱲᱮᱭᱟᱫ ᱛᱮ ᱩᱱᱤ ᱦᱚᱸ ᱥᱮᱨᱮᱧ ᱥᱟᱱᱟᱭᱮᱫᱮ ᱠᱟᱱᱟ, ᱴᱷᱤᱠ ᱜᱮᱭᱟ᱾ ᱟᱫᱚ ᱩᱱᱤᱭᱟᱜ ᱥᱮᱨᱮᱧ ᱵᱚᱱ ᱟᱸᱡᱚᱢ ᱞᱮᱛᱟᱭ ᱜᱮ, ᱟᱪᱪᱷᱟ, ᱪᱮᱫ ᱞᱮᱠᱟᱭ ᱥᱮᱨᱮᱧ ᱫᱟᱲᱮᱭᱟᱜ ᱠᱟᱱᱟ᱾ ᱪᱷᱟᱢ ᱞᱟᱛᱟᱨ ᱨᱮ, ᱪᱷᱟᱢᱰᱟ ᱞᱟᱛᱟᱨ ᱨᱮ ᱮᱠᱮᱱ ᱠᱚ ᱵᱚᱞᱚᱭᱮᱱᱟ ᱦᱮᱨᱚ ᱴᱚᱯᱤ᱾ ᱴᱩᱯᱤ ᱛᱚ ᱜᱤᱨ ᱜᱟᱭᱟ ᱯᱟᱱᱤ ᱢᱮ ᱰᱩᱵ ᱜᱟᱭᱟ, ᱠᱟᱭᱥᱟ ᱞᱟᱜᱟ ᱵᱟᱹᱵᱩ ᱦᱮᱨᱚ ᱴᱚᱯᱤ᱾ ᱣᱟᱣ! ᱟᱹᱰᱤ ᱱᱟᱯᱟᱭ ᱵᱚᱭᱦᱟ, ᱟᱹᱰᱤ ᱨᱟᱹᱥᱠᱟᱹ, ᱟᱹᱰᱤ ᱪᱮᱫ ᱞᱮᱠᱟ ᱴᱩᱯᱤ ᱪᱤᱠᱟᱹᱭᱮᱱᱟ? ᱴᱩᱯᱤ ᱛᱚ ᱜᱤᱨ ᱜᱟᱭᱟ᱾ ᱴᱩᱯᱤ ᱜᱤᱨ ᱜᱟᱭᱟ, ᱚᱠᱟᱨᱮ ᱧᱩᱨᱩᱭᱮᱱᱟ? ᱫᱟᱜ ᱨᱮ᱾ ᱫᱟᱜ ᱨᱮ ᱧᱩᱨᱩᱭᱮᱱᱟ, ᱟᱹᱰᱤ ᱢᱩᱥᱠᱤᱞ ᱮᱢ ᱟᱹᱭᱠᱟᱹᱣ ᱠᱮᱜᱼᱟ, ᱚᱱᱟ ᱪᱷᱟᱢᱰᱟ ᱞᱟᱛᱟᱨ ᱨᱮ ᱧᱩᱨᱩᱭᱮᱱᱟ, ᱦᱮᱸ? ᱟᱪᱪᱷᱟ, ᱟᱹᱰᱤ ᱢᱚᱡᱽ ᱥᱮᱨᱮᱧ, ᱟᱭᱟᱜ ᱥᱮᱨᱮᱧ ᱛᱮ ᱟᱵᱚ ᱨᱟᱹᱥᱠᱟᱹ ᱦᱚᱪᱚ ᱠᱮᱫ ᱵᱚᱱᱟ᱾ ᱟᱨ ᱚᱠᱚᱭᱴᱟᱜ ᱥᱮᱨᱮᱧ ᱞᱟᱹᱜᱤᱫ? ᱦᱮᱸ, ᱜᱟᱛᱮ, ᱦᱮᱸ, ᱵᱚᱭᱦᱟ ᱠᱚ, ᱴᱷᱤᱠ ᱜᱮᱭᱟ, ᱟᱨ ᱢᱤᱫᱴᱮᱱ ᱱᱩᱭ ᱵᱟᱹᱵᱩ ᱠᱚᱲᱟ ᱟᱨ ᱢᱤᱫᱴᱮᱱ ᱥᱮᱨᱮᱧ ᱞᱟᱹᱜᱤᱫ᱾ ᱟᱭᱟᱜ ᱨᱟᱹᱥᱠᱟᱹ ᱵᱟᱨ ᱵᱟᱨ ᱵᱟᱪᱚᱝ ᱥᱟᱢᱵᱲᱟᱣ ᱫᱟᱲᱮᱭᱟᱜ ᱠᱟᱱ, ᱴᱷᱤᱠ ᱜᱮᱭᱟ, ᱟᱨᱦᱚᱸ ᱟᱭᱟᱜ ᱞᱤᱴᱷᱩᱨ ᱟᱲᱟᱝ ᱛᱮ ᱟᱵᱚ ᱨᱟᱹᱥᱠᱟᱹ ᱦᱚᱪᱚ ᱵᱚᱱᱟ᱾ ᱢᱟ, ᱥᱮᱨᱮᱧ ᱛᱟᱞᱟᱝ ᱢᱮ, ᱢᱚᱡᱽ ᱧᱚᱜ ᱥᱮᱨᱮᱧ ᱛᱟᱞᱟᱝ ᱢᱮ᱾ ᱚᱱᱟᱜᱮ᱾ ᱢᱟᱰᱣᱟ ᱢᱟ ᱞᱟᱛᱟᱨ ᱨᱮ, ᱢᱟᱰᱣᱟ ᱢᱟ ᱞᱟᱛᱟᱨ ᱨᱮ, ᱛᱷᱟᱹᱨᱤ ᱵᱟᱹᱴᱤ ᱦᱟᱴ ᱵᱟᱡᱟᱨ ᱨᱮ ᱞᱟᱜᱟᱣᱮᱱᱟ᱾ ᱛᱷᱟᱹᱨᱤ ᱪᱮᱛᱟᱱ ᱨᱮ ᱞᱚᱴᱟ, ᱞᱚᱴᱟ ᱪᱮᱛᱟᱱ ᱨᱮ ᱵᱟᱹᱴᱤ, ᱵᱟᱹᱴᱤ ᱪᱮᱛᱟᱱ ᱨᱮ ᱰᱟᱹᱯᱪᱤ, ᱰᱟᱹᱯᱪᱤ ᱪᱮᱛᱟᱱ ᱨᱮ ᱛᱤᱨᱭᱟᱹ, ᱛᱤᱨᱭᱟᱹ ᱪᱮᱛᱟᱱ ᱨᱮ ᱢᱟ ᱛᱟᱦᱮᱱ ᱵᱮᱱ᱾ वाओ, क्या सॉन्ग है, क्या, वाओ, क्या सॉन्ग है, क्या गाना है। ᱵᱟᱯ ᱨᱮ, ᱵᱟᱯ ᱨᱮ, ᱵᱟᱯ ᱨᱮ᱾ ᱵᱚᱭᱦᱟ ᱠᱚ, ᱱᱚᱝᱠᱟᱱ ᱥᱮᱨᱮᱧ ᱫᱚ ᱯᱟᱥᱮᱡ ᱵᱟᱯᱮ ᱟᱸᱡᱚᱢ ᱠᱟᱫᱟ᱾ ᱟᱹᱰᱤ ᱢᱚᱡᱽ, ᱟᱹᱰᱤ ᱟᱲᱟᱝ, ᱟᱹᱰᱤ ᱦᱮᱲᱮᱢ ᱟᱲᱟᱝ ᱟᱨ ᱟᱹᱰᱤ ᱞᱤᱴᱷᱩᱨ ᱟᱲᱟᱝ ᱟᱨ ᱟᱹᱰᱤ ᱢᱚᱡᱽ ᱥᱮᱨᱮᱧ᱾ ᱵᱚᱭᱦᱟ ᱠᱚ, ᱡᱩᱫᱤ ᱱᱩᱭᱟᱜ ᱥᱮᱨᱮᱧ ᱯᱮ ᱠᱩᱥᱤᱭᱟᱜ ᱠᱟᱱᱟ, ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ ᱟᱨ ᱞᱟᱭᱤᱠ ᱯᱮ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱡᱮᱢᱚᱱ ᱟᱨᱦᱚᱸ ᱱᱚᱝᱠᱟᱱᱟᱜ ᱢᱚᱡᱽ ᱢᱚᱡᱽ ᱵᱞᱚᱜᱥ ᱵᱷᱤᱰᱤᱭᱳ ᱟᱯᱮ ᱠᱚ ᱛᱟᱞᱟᱨᱮᱧ ᱟᱹᱜᱩᱭ ᱨᱮ ᱟᱯᱮ ᱯᱮ ᱧᱮᱞ ᱛᱟᱵᱚᱱ ᱡᱚᱛᱚ ᱠᱷᱚᱡ ᱞᱟᱦᱟᱨᱮ᱾ ᱢᱟ ᱛᱚᱵᱮ ᱛᱮᱦᱮᱧᱟᱜ ᱵᱞᱚᱜᱥ ᱵᱷᱤᱰᱤᱭᱳ ᱫᱚ ᱱᱚᱰᱮ ᱜᱮ᱾ ᱟᱭᱢᱟ ᱥᱟᱨᱦᱟᱣ, ᱡᱚᱦᱟᱨ, ᱴᱟᱴᱟ, ᱵᱟᱭ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱵᱚᱭᱦᱟ ᱠᱚ, ᱢᱟᱥᱮ ᱛᱷᱚᱲᱟ ᱜᱟᱱ ᱞᱟᱹᱭ ᱜᱚᱫ ᱛᱟᱵᱚᱱ ᱯᱮ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱛᱚᱵᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱨᱚᱲ ᱛᱟᱵᱚᱱ ᱯᱮ, ᱢᱟ ᱨᱚᱲ ᱛᱟᱵᱚᱱ ᱯᱮ, ᱦᱤᱡᱩᱜ ᱢᱮ, ᱦᱤᱡᱩᱜ ᱢᱮ᱾ ᱢᱟ ᱨᱚᱲ ᱛᱟᱵᱚᱱ ᱯᱮ᱾ ᱡᱩᱫᱤ ᱪᱮᱱᱮᱞ ᱯᱮ ᱠᱩᱥᱤᱭᱟᱜ ᱠᱟᱱᱟ, ᱢᱟ, ᱡᱩᱫᱤ ᱵᱷᱤᱰᱤᱭᱳ ᱯᱮ ᱠᱩᱥᱤᱭᱟᱜ ᱠᱟᱱ ᱜᱮᱭᱟᱞᱮ᱾ ᱢᱟ, ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱚᱠᱟ ᱢᱮᱭᱟ? ᱡᱩᱫᱤ ᱵᱷᱤᱰᱤᱭᱳ, ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱛᱚᱵᱮ ᱪᱮᱱᱮᱞ, ᱪᱮᱱᱮᱞ ᱯᱮ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱛᱟᱵᱚᱱ ᱯᱮ᱾ ᱟᱨ ᱞᱟᱭᱤᱠ ᱛᱟᱵᱚᱱ ᱯᱮ᱾ ᱟᱨ ᱞᱟᱭᱤᱠ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ᱾ ᱴᱷᱤᱠ ᱜᱮᱭᱟ ᱛᱚᱵᱮ ᱵᱚᱭᱦᱟ ᱠᱚ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱵᱟᱭ᱾